ᱤᱭᱩᱴᱤᱭᱩᱵᱽ ᱨᱤᱱ ᱵᱚᱭᱦᱟ ᱠᱚ᱾ ᱟᱨ ᱴᱟᱴᱠᱟ ᱜᱮ ᱛᱮᱦᱮᱧ ᱮᱠᱫᱚᱢ ᱯᱷᱨᱤ ᱴᱟᱭᱤᱢ ᱧᱟᱢ ᱮᱱᱟ᱾ ᱟᱫᱚ ᱞᱤᱧ ᱠᱳᱥᱤᱥ ᱠᱮᱜᱼᱟ ᱠᱤ ᱪᱚᱞᱚ, ᱤᱭᱩᱴᱤᱭᱩᱵᱽ ᱢᱟᱫᱽᱫᱷᱚᱢ ᱛᱮ ᱟᱵᱚᱨᱮᱱ ᱠᱚᱲᱟ ᱜᱤᱫᱽᱨᱟᱹ ᱠᱚ ᱥᱟᱶ ᱛᱷᱚᱲᱟ ᱵᱚᱦᱩᱛ 10-15 ᱢᱤᱱᱤᱴ ᱡᱟᱦᱟᱸ ᱜᱮ ᱥᱚᱢᱚᱭ ᱧᱟᱢᱚᱜᱼᱟ, ᱟᱫᱚ ᱵᱚᱱ ᱜᱟᱞᱢᱟᱨᱟᱣᱟ᱾ ᱟᱹᱰᱤ ᱰᱷᱮᱨ ᱵᱤᱥᱚᱭ ᱢᱟ ᱢᱮᱱᱟᱜᱼᱟ, ᱟᱹᱰᱤ ᱟᱭᱢᱟ ᱜᱟᱱ ᱵᱤᱥᱚᱭ ᱢᱮᱱᱟᱜᱼᱟ, ᱟᱞᱟᱜᱽ ᱟᱞᱟᱜᱽ ᱵᱤᱥᱚᱭ ᱢᱮᱱᱟᱜᱼᱟ᱾ ᱛᱚ ᱢᱮᱱᱠᱷᱟᱱ ᱩᱱᱟᱹᱜ ᱰᱷᱮᱨ ᱵᱤᱥᱚᱭ ᱨᱮ ᱜᱟᱞᱢᱟᱨᱟᱣ ᱯᱚᱥᱤᱵᱚᱞ ᱵᱟᱹᱱᱩᱜ ᱟᱹᱱᱤᱡ᱾ ᱛᱚ ᱢᱤᱫᱴᱤᱡ ᱪᱷᱳᱴᱟ ᱥᱟ ᱵᱤᱥᱚᱭ ᱫᱤᱢᱟᱜᱽ ᱨᱮ ᱦᱤᱡᱩᱜ ᱠᱟᱱ ᱛᱟᱦᱮᱸᱫ, ST, Schedule Caste, Schedule Tribe, OBC, minorities, ᱱᱚᱣᱟ ᱠᱚ ᱦᱤᱡᱩᱜ ᱠᱟᱱ ᱛᱟᱦᱮᱸᱫ ᱫᱤᱢᱟᱜᱽ ᱨᱮ᱾ ᱪᱮᱫᱟᱜ ᱠᱤ ᱠᱤᱪᱷᱩ ᱜᱟᱱ ᱠᱳᱢᱯᱟᱱᱤ ᱠᱚᱨᱮᱱᱟᱜ ᱨᱤᱠᱨᱩᱴᱢᱮᱱᱴ ᱧᱮᱞ ᱦᱩᱭᱩᱜ ᱠᱟᱱᱟ ᱛᱟᱦᱮᱸᱫ ᱨᱮᱜᱩᱞᱟᱨ ᱜᱮ᱾ ᱟᱨ ᱱᱤᱛᱚᱜ ᱟᱹᱰᱤ ᱨᱤᱠᱨᱩᱴᱢᱮᱱᱴ ᱯᱚᱞᱤᱥᱤ ᱟᱹᱰᱤ ᱡᱳᱨ ᱪᱟᱞᱟᱜ ᱠᱟᱱᱟ᱾ ᱟᱨ ᱢᱟᱨᱟᱝ ᱢᱟᱨᱟᱝ ᱠᱳᱢᱯᱟᱱᱤ, ᱦᱩᱰᱤᱧ ᱦᱩᱰᱤᱧ ᱫᱚ ᱵᱟᱝᱜᱮ, ᱡᱟᱦᱟᱸ ᱞᱮᱠᱟ ᱤᱥᱯᱟᱛ ᱠᱚ ᱢᱮᱱᱟᱜᱼᱟ, ᱟᱹᱰᱤ ᱢᱟᱨᱟᱝ ᱢᱟᱨᱟᱝ ᱟᱜ ᱠᱳᱢᱯᱟᱱᱤ, UCL, ᱡᱟᱦᱟᱸ Uranium Corporation of India Limited, ᱱᱚᱝᱠᱟᱛᱮ ᱵᱷᱟᱨᱚᱛ ᱨᱮᱱᱟᱜ ᱟᱹᱰᱤ ᱢᱟᱨᱟᱝ ᱢᱟᱨᱟᱝ ᱡᱟᱦᱟᱸ ᱥᱮᱠᱴᱚᱨ ᱠᱟᱱᱟ, ᱚᱱᱟᱨᱮ ᱱᱤᱛᱚᱜ ᱨᱤᱠᱨᱩᱴᱢᱮᱱᱴ ᱦᱩᱭᱩᱜ ᱠᱟᱱᱟ᱾ ᱟᱨ ᱱᱚᱣᱟ ᱨᱤᱠᱨᱩᱴᱢᱮᱱᱴ ᱨᱮ ᱧᱮᱞᱚᱜ ᱠᱟᱱᱟ ᱠᱤ ᱟᱵᱚ ST category ᱨᱮ ᱡᱟᱦᱟᱸ ᱵᱚᱱ ᱦᱤᱡᱩᱜ ᱠᱟᱱᱟ, ᱟᱹᱰᱤ ᱠᱚᱢ ᱠᱚᱢ ᱥᱤᱴ ᱠᱚ ᱮᱢᱮᱜᱼᱟ, ᱫᱤᱱ ᱯᱨᱚᱛᱤ ᱫᱤᱱ ᱜᱷᱟᱴᱟᱣ ᱤᱫᱤᱜ ᱠᱟᱱᱟ, ᱡᱚᱵᱠᱤ ᱟᱵᱚᱣᱟᱜ ᱚᱱᱟ ᱨᱤᱯᱨᱮᱡᱮᱱᱴᱮᱴᱤᱵᱷ ᱚᱱᱟ ᱥᱮᱠᱴᱚᱨ ᱠᱚᱨᱮ ᱪᱮᱫ, ᱢᱟᱱᱮ, ᱟᱹᱰᱤ ᱪᱷᱳᱴᱟ ᱜᱮᱭᱟ ᱛᱟᱵᱚᱱ᱾ ᱢᱚᱛᱞᱚᱵ ᱪᱮᱫ ᱞᱮᱠᱟᱧ ᱞᱟᱹᱭᱟ ᱠᱤ ᱡᱟᱦᱟᱸ ᱢᱮᱱᱮᱡᱟᱨ ᱯᱚᱫᱽ ᱠᱚᱨᱮ ᱭᱟ ᱮᱠᱡᱤᱠᱤᱭᱩᱴᱤᱵᱷ ᱯᱚᱫᱽ ᱡᱟᱦᱟᱸ ᱵᱚᱱ ᱢᱮᱛᱟᱜᱟᱜ ᱠᱟᱱᱟ, ᱱᱚᱣᱟ ᱮᱠᱡᱤᱠᱤᱭᱩᱴᱤᱵᱷ ᱯᱚᱫᱽ ᱠᱚ ᱮᱠᱫᱚᱢ ᱡᱤᱨᱳ ᱜᱮᱭᱟ ᱟᱨ ᱟᱹᱰᱤ ᱵᱩᱨᱟ ᱦᱟᱞ ᱢᱮᱱᱟᱜᱼᱟ᱾ ᱮᱠᱡᱤᱠᱤᱭᱩᱴᱤᱵᱷ ᱦᱟᱞ ᱟᱹᱰᱤ ᱵᱩᱨᱟ ᱜᱮ ᱢᱮᱱᱟᱜᱼᱟ᱾ ᱟᱨ ᱱᱚᱜᱼᱚ ᱱᱚᱣᱟ ᱪᱟᱨᱪᱟ ᱤᱫᱤ ᱠᱟᱛᱮ ᱜᱮ ᱢᱮᱱᱟᱜᱼᱟ᱾ ᱪᱮᱫᱟᱜ ᱠᱤ ᱟᱵᱚᱨᱮᱱ ᱦᱚᱲ ᱠᱟᱹᱦᱤ ᱱᱟ ᱠᱟᱹᱦᱤ ᱯᱚᱞᱤᱴᱤᱠᱟᱞᱤ, ᱱᱚᱱ ᱯᱚᱞᱤᱴᱤᱠᱟᱞᱤ, ᱵᱟᱱᱟᱨ ᱡᱤᱱᱤᱥ ᱜᱮ ᱢᱮᱱ ᱥᱟᱱᱟ ᱞᱤᱧᱟ, ᱟᱵᱚ ᱟᱹᱰᱤ ᱡᱳᱨ ᱠᱚ ᱡᱷᱟᱹᱞᱤᱭᱮᱫ ᱵᱚᱱᱟ᱾ ᱟᱨ ᱟᱵᱚ ᱚᱱᱟ ᱡᱤᱱᱤᱥ ᱵᱟᱵᱚᱱ ᱴᱷᱤᱠᱟᱹ ᱫᱟᱲᱮᱭᱟᱜ ᱠᱟᱱᱟ᱾ ᱟᱯᱟᱱ ᱟᱹᱯᱤᱱ ᱡᱤᱭᱚᱱ ᱨᱮ ᱵᱤᱡᱤ ᱢᱮᱱᱟᱜ ᱵᱚᱱᱟ ᱡᱮᱛᱮ ᱦᱚᱲ ᱜᱮ, ᱟᱨ ᱟᱯᱟᱱ ᱟᱹᱯᱤᱱ ᱥᱴᱟᱭᱤᱞ ᱛᱮᱜᱮ ᱡᱮᱛᱮ ᱦᱚᱲ ᱟᱵᱚᱣᱟᱜ ᱡᱤᱣᱤ ᱵᱚᱱ ᱠᱷᱟᱸᱰᱟᱣᱮᱫᱼᱟ᱾ ᱛᱚ ᱢᱮᱱᱠᱷᱟᱱ ᱱᱚᱣᱟ ᱦᱚᱸ ᱢᱤᱫᱴᱤᱡ ᱟᱹᱰᱤ ᱤᱢᱯᱚᱨᱴᱮᱱᱴ ᱜᱮ, ᱡᱟᱦᱟᱸ ᱟᱵᱚ ᱟᱨᱟᱠᱥᱚᱱ ᱵᱚᱱ ᱧᱟᱢ ᱟᱠᱟᱫ, ᱱᱚᱣᱟ ᱟᱨᱟᱠᱥᱚᱱ ᱱᱤᱛᱚᱜ ᱵᱟᱪᱟᱣ ᱢᱟ ᱵᱟᱪᱟᱣ ᱟᱠᱟᱱᱟ, ᱞᱮᱠᱤᱱ ᱵᱷᱚᱨᱥᱟ ᱫᱚ ᱠᱳᱱᱳ ᱵᱟᱹᱱᱩᱜ ᱟᱹᱱᱤᱡ᱾ ᱟᱯᱟᱱ ᱟᱹᱯᱤᱱ ᱡᱮᱛᱮ ᱦᱚᱲ ᱱᱚᱠᱨᱤ ᱪᱟᱹᱠᱨᱤ ᱧᱟᱢ ᱠᱟᱛᱮᱫ ᱟᱯᱟᱱ ᱟᱹᱯᱤᱱ ᱡᱟᱭᱜᱟ ᱨᱮ ᱡᱮᱛᱮ ᱠᱚ ᱠᱟᱹᱢᱤ ᱠᱟᱱᱟ᱾ ᱟᱫᱚ ᱢᱮᱱ ᱠᱟᱛᱷᱟ ᱫᱚ ᱱᱚᱣᱟ ᱠᱟᱱᱟ, ᱱᱤᱛᱚᱜ ᱡᱟᱦᱟᱸ ᱛᱤᱱᱟᱹᱜ ᱜᱮ ᱮᱠᱡᱤᱠᱤᱭᱩᱴᱤᱵᱷ ᱞᱮᱵᱮᱞ ᱨᱮ ᱨᱤᱠᱨᱩᱴᱢᱮᱱᱴ ᱦᱤᱡᱩᱜ ᱠᱟᱱᱟ, ᱱᱚᱣᱟ ᱨᱮ ST category ᱠᱚᱣᱟᱜ ᱟᱹᱰᱤ ᱛᱩᱪᱷ ᱥᱟ, ᱢᱚᱛᱞᱚᱵ, ᱥᱤᱴ ᱠᱚ ᱮᱢᱮᱜᱼᱟ᱾ ᱟᱨ ᱟᱹᱰᱤ ᱢᱩᱥᱠᱤᱞ, ᱟᱹᱰᱤ ᱠᱷᱟᱨᱟᱯ, ᱟᱹᱰᱤ ᱠᱷᱟᱨᱟᱯ ᱥᱛᱷᱤᱛᱤ ᱢᱮᱱᱟᱜᱼᱟ ᱵᱷᱟᱨᱚᱛ ᱨᱮ, ᱯᱩᱨᱟᱹ ᱵᱷᱟᱨᱚᱛ ᱨᱮᱜᱮ᱾ ᱛᱚ ᱚᱱᱟ ᱠᱷᱟᱹᱛᱤᱨ ᱥᱟᱱᱟᱢ ᱠᱚᱲᱟ ᱠᱚᱴᱷᱮᱱ ᱱᱤᱭᱟᱹ ᱜᱮ ᱱᱮᱦᱚᱨᱚᱜ ᱠᱟᱱᱟ ᱠᱤ ᱯᱚᱞᱤᱥᱤ ᱠᱚᱦᱚᱸ ᱥᱚᱢᱚᱭ ᱥᱚᱢᱚᱭ ᱨᱮ ᱯᱟᱲᱦᱟᱜ ᱢᱟ, ᱚᱠᱟ ᱞᱮᱠᱟ ᱚᱠᱟ ᱠᱟᱱᱟ, ᱚᱱᱟ ᱨᱮᱱᱟᱜ ᱨᱤᱠᱨᱩᱴᱢᱮᱱᱴ ᱯᱚᱞᱤᱥᱤ ᱨᱮᱜᱮ ᱟᱵᱚᱨᱮᱱ ᱦᱚᱲ ᱵᱟᱠᱚ ᱯᱟᱲᱦᱟᱜᱼᱟ᱾ ᱟᱵᱚᱨᱮᱱ ᱦᱚᱲ ᱮᱠᱫᱚᱢ ᱜᱮ ᱵᱟᱠᱚ ᱯᱟᱲᱦᱟᱜᱼᱟ, ᱱᱚᱣᱟ ᱡᱤᱱᱤᱥ ᱠᱚ ᱵᱟᱰᱟᱭ ᱜᱮ ᱵᱟᱠᱚ ᱵᱟᱰᱟᱭᱟ᱾ ᱟᱨ ᱪᱮᱫ ᱮᱢ ᱢᱮᱛᱟ ᱠᱚᱣᱟ ᱟᱵᱚᱨᱮᱱ ᱦᱚᱲ, ᱱᱚᱣᱟ ᱫᱚ ᱟᱵᱚᱣᱟᱜ ᱦᱚᱸ ᱫᱚᱥ ᱫᱚ ᱠᱟᱱᱟ᱾ ᱟᱵᱚ ᱠᱷᱚᱱ ᱡᱟᱦᱟᱸᱭ ᱞᱟᱦᱟ ᱥᱮᱫ ᱠᱚ ᱪᱟᱞᱟᱣ ᱟᱠᱟᱱᱟ, ᱱᱩᱠᱩ ᱦᱚᱲ ᱠᱚ ᱱᱚᱣᱟ ᱯᱨᱚᱛᱤ ᱮᱠᱫᱚᱢ ᱩᱭᱦᱟᱹᱨ ᱵᱟᱹᱱᱩᱜ ᱟᱹᱱᱤᱡ, ᱟᱨ ᱛᱷᱚᱲᱟ ᱜᱟᱱ ᱦᱚᱸ ᱫᱤᱥᱟᱹ ᱵᱟᱠᱚ ᱫᱤᱥᱟᱹ ᱟᱵᱚᱱᱟ, ᱦᱩᱫᱤᱥ ᱵᱟᱹᱱᱩᱜ ᱟᱹᱱᱤᱡ᱾ ᱮᱱᱠᱷᱟᱱ ᱪᱤᱠᱟᱹᱜ ᱠᱟᱱᱟ ᱥᱮ, ᱟᱵᱚᱨᱮᱱ ᱦᱚᱲ ᱮᱠᱫᱚᱢ ᱜᱮ ᱯᱩᱨᱟᱹ ᱱᱚᱣᱟ ᱯᱨᱚᱛᱤ ᱟᱱᱵᱷᱤᱜᱽᱜᱚᱛᱟ ᱜᱮᱭᱟ ᱠᱚ, ᱞᱮᱠ ᱚᱯᱷ ᱤᱱᱯᱷᱚᱨᱢᱮᱥᱚᱱ, ᱱᱚᱞᱮᱡᱽ ᱵᱟᱹᱱᱩᱜ ᱟᱹᱱᱤᱡ, ᱯᱩᱨᱟᱹ ᱡᱤᱨᱳ ᱜᱮᱭᱟ, ᱜᱮᱭᱟᱱ ᱫᱚ ᱮᱠᱫᱚᱢ ᱵᱟᱹᱱᱩᱜ ᱟᱹᱱᱤᱡ᱾ ᱟᱫᱚ ᱚᱱᱟ ᱯᱚᱞᱤᱥᱤ ᱠᱚ ᱤᱫᱤ ᱡᱚᱠᱷᱚᱱ ᱜᱮ ᱯᱚᱞᱤᱥᱤ ᱵᱮᱱᱟᱜ ᱠᱟᱱᱟ ᱮᱥᱴᱤ ᱟᱨᱟᱠᱥᱚᱱ ᱨᱮᱱᱟᱜ, ᱛᱚ ᱢᱟᱱᱮ 300-400ᱴᱤ ᱥᱤᱴ ᱨᱮ ᱢᱟᱱᱮ 40ᱴᱤ ᱦᱚᱸ ᱵᱮᱥ ᱴᱷᱤᱠ ᱵᱟᱠᱚ ᱥᱮᱴᱮᱨᱚᱜ ᱠᱟᱱᱟ᱾ ᱢᱚᱛᱞᱚᱵ 10%, ᱡᱟᱦᱟᱱᱟᱜ 8% ᱠᱚ ᱢᱮᱛᱟᱜᱟᱜ ᱠᱟᱱᱟ, ᱛᱚ 8% ᱦᱚᱸ ᱵᱮᱥ ᱴᱷᱤᱠ ᱵᱟᱠᱚ ᱥᱮᱴᱮᱨᱮᱜᱼᱟ ᱱᱤᱛᱚᱜ᱾ ᱡᱩᱫᱤ ᱟᱵᱚ ᱥᱮᱱᱴᱨᱟᱞ ᱯᱚᱞᱤᱥᱤ ᱦᱤᱥᱟᱹᱵ ᱛᱮᱵᱚᱱ ᱧᱮᱞᱟ, ᱮᱱᱠᱷᱟᱱ ᱟᱵᱚ ᱫᱚ 8% ᱦᱩᱱᱟᱹᱝ ᱮᱢ ᱫᱚᱨᱠᱟᱨ᱾ ᱮᱱᱠᱷᱟᱱ ᱱᱤᱛᱚᱜ 8% ᱫᱚ ᱵᱟᱠᱚ ᱮᱢᱚᱜ ᱠᱟᱱᱟ, 6 ᱯᱚᱭᱮᱱᱴ ᱥᱟᱢᱛᱷᱤᱝ ᱠᱚ ᱮᱢᱚᱜ ᱠᱟᱱᱟ᱾ ᱟᱨ ᱡᱟᱦᱟᱸ ᱠᱤ ᱢᱟᱱᱮ ᱵᱷᱟᱨᱚᱛ ᱫᱤᱥᱚᱢ ᱨᱮ ᱚᱱᱟ ᱦᱚᱸ ᱮᱠᱡᱤᱠᱤᱭᱩᱴᱤᱵᱷ ᱞᱮᱵᱮᱞ ᱨᱮ ᱱᱚᱣᱟ ᱡᱩᱫᱤ ᱵᱟᱠᱚ ᱮᱢᱟ ᱵᱚᱱᱟ ᱥᱮ, ᱮᱱᱠᱷᱟᱱ ᱫᱚ ᱯᱟᱞᱮ ᱟᱵᱚᱨᱮᱱ ᱢᱚᱛᱞᱚᱵ ᱡᱟᱦᱟᱸ ᱜᱮ ᱚᱫᱷᱤᱠᱟᱨᱤ ᱠᱚ ᱢᱮᱱᱟᱜ ᱠᱚᱣᱟ ᱮᱠᱡᱤᱠᱤᱭᱩᱴᱤᱵᱷ, ᱱᱩᱠᱩ ᱠᱚ ᱵᱟᱠᱚ ᱦᱮᱡ ᱫᱟᱲᱮᱭᱟᱜᱼᱟ᱾ ᱟᱨ ᱡᱩᱫᱤ ᱮᱠᱡᱤᱠᱤᱭᱩᱴᱤᱵᱷ ᱞᱮᱵᱮᱞ ᱨᱮ ᱦᱚᱲ ᱛᱟᱦᱮᱸ ᱜᱮ ᱵᱟᱠᱚ ᱛᱟᱦᱮᱸ ᱞᱮᱱᱠᱷᱟᱱ, ᱟᱢ ᱫᱚ ᱚᱱᱟ ᱞᱮᱵᱟᱨ ᱠᱮᱴᱮᱜᱚᱨᱤ ᱨᱮᱜᱮ ᱦᱟᱢᱮᱥᱟ ᱠᱷᱟᱴᱟᱣ ᱢᱮᱭᱟᱭ᱾ ᱴᱷᱤᱠᱟᱹᱫᱟᱨ, ᱚᱱᱟ ᱵᱟᱠᱚ ᱢᱮᱱᱟ, ᱠᱟᱹᱢᱤ ᱞᱮᱠᱟ ᱵᱮᱞᱪᱟ ᱴᱷᱮᱞᱟᱣ ᱨᱮᱜᱮ ᱦᱟᱢᱮᱥᱟᱢ ᱛᱟᱦᱮᱱᱟ᱾ ᱚᱱᱟ ᱠᱷᱟᱹᱛᱤᱨ ᱟᱥᱟ ᱦᱩᱭᱩᱜ ᱠᱟᱱᱟ, ᱡᱟᱦᱟᱸ ᱛᱤᱱᱟᱹᱜ ᱜᱮ ᱟᱵᱚᱨᱮᱱ ᱦᱚᱲ ᱡᱟᱦᱟᱸ ᱮᱠᱡᱤᱠᱤᱭᱩᱴᱤᱵᱷ ᱞᱮᱵᱮᱞ ᱨᱮ ᱢᱮᱱᱟᱜ ᱠᱚᱣᱟ ᱱᱤᱛᱚᱜ, ᱩᱱᱠᱩ ᱠᱟᱹᱡ ᱫᱷᱮᱭᱟᱱ ᱮᱢ ᱫᱚᱨᱠᱟᱨ᱾ ᱚᱱᱟ ᱥᱟᱶ ᱥᱟᱶᱛᱮ ᱮᱢᱮᱞᱮᱥ, ᱮᱢᱯᱤᱥ ᱠᱚ ᱱᱚᱣᱟ ᱨᱤᱠᱨᱩᱴᱢᱮᱱᱴ ᱯᱚᱞᱤᱥᱤ ᱨᱮ ᱫᱷᱮᱭᱟᱱ ᱮᱢ ᱫᱚᱨᱠᱟᱨ᱾ ᱡᱟᱦᱟᱸ ᱮᱢᱯᱤ ᱠᱟᱱᱟ ᱠᱚ, ᱮᱢᱮᱞᱮ ᱠᱟᱱᱟ ᱠᱚ, ᱟᱨ ᱡᱩᱫᱤ ᱩᱱᱠᱩ ᱠᱚ ᱵᱟᱠᱚ ᱩᱭᱦᱟᱹᱨᱮᱜᱼᱟ, ᱠᱷᱟᱱ ᱟᱵᱚᱨᱮᱱ ᱦᱚᱲ ᱠᱚᱣᱟᱜ ᱦᱚᱸ ᱱᱚᱣᱟ ᱫᱟᱹᱭᱠᱟᱹ ᱛᱟᱦᱮᱸ ᱫᱚᱨᱠᱟᱨ ᱠᱟᱱᱟ ᱠᱤ ᱩᱱᱠᱩ ᱚᱱᱟ ᱯᱨᱚᱛᱤ ᱛᱮ ᱩᱛᱛᱚᱨ ᱫᱟᱭᱤᱛᱛᱚ ᱠᱚ ᱮᱢᱟ ᱠᱚᱣᱟ, ᱩᱭᱦᱟᱹᱨ ᱦᱚᱪᱚ ᱠᱚᱣᱟ ᱠᱚ, ᱟᱨ ᱜᱟᱞᱢᱟᱨᱟᱣ ᱦᱚᱪᱚ ᱠᱚᱣᱟ ᱠᱚ, ᱟᱨ ᱠᱚ ᱪᱮᱫ ᱦᱚᱪᱚ ᱠᱚᱣᱟ ᱠᱤ ᱵᱟᱝᱜᱮ ᱨᱤᱠᱨᱩᱴᱢᱮᱱᱴ ᱯᱚᱞᱤᱥᱤ ᱨᱮ ᱦᱮᱨᱯᱷᱮᱨ ᱦᱩᱭᱩᱜ ᱠᱟᱱᱟ, ᱡᱟᱦᱟᱸ ᱠᱟᱨᱚᱱ ᱛᱮ ᱟᱵᱚᱨᱮᱱ ᱦᱚᱲ ᱮᱠᱡᱤᱠᱤᱭᱩᱴᱤᱵᱷ ᱵᱚᱰᱤ ᱨᱮ ᱵᱟᱠᱚ ᱪᱟᱞᱟᱣ ᱫᱟᱲᱮᱭᱟᱜ ᱠᱟᱱᱟ᱾ ᱟᱨ ᱮᱠᱡᱤᱠᱤᱭᱩᱴᱤᱵᱷ ᱵᱚᱰᱤ ᱨᱮ ᱵᱟᱝ ᱪᱟᱞᱟᱣ ᱠᱟᱨᱚᱱ ᱛᱮᱜᱮ ᱟᱹᱰᱤ ᱰᱷᱮᱨ ᱡᱤᱱᱤᱥ, ᱤᱱᱴᱟᱨᱱᱟᱞ ᱡᱟᱦᱟᱸ ᱯᱚᱞᱤᱥᱤ ᱵᱮᱱᱟᱜᱼᱟ, ᱠᱳᱢᱯᱟᱱᱤ ᱨᱮᱱᱟᱝ ᱵᱮᱱᱟᱜᱼᱟ ᱪᱮ ᱵᱤᱭᱩᱨᱳᱠᱨᱮᱥᱤ ᱨᱮᱱᱟᱝ ᱵᱮᱱᱟᱜᱼᱟ, ᱱᱚᱣᱟ ᱡᱤᱱᱤᱥ ᱠᱷᱚᱱ ᱟᱵᱚ ᱵᱟᱵᱚ ᱵᱟᱲᱟᱭᱟ᱾ ᱟᱨ ᱟᱵᱚ ᱱᱚᱣᱟ ᱵᱟᱝ ᱵᱟᱲᱟᱭ ᱠᱟᱨᱚᱱ ᱛᱮᱜᱮ ᱛᱮᱦᱮᱧ ᱟᱵᱚ ᱵᱚᱱ ᱟᱫ ᱤᱫᱤᱜ ᱠᱟᱱᱟ᱾ ᱟᱹᱰᱤ ᱰᱷᱮᱨ ᱟᱵᱚᱣᱟᱜ ᱨᱟᱭᱤᱴᱥ ᱢᱮᱱᱟᱜᱼᱟ, ᱟᱨ ᱱᱚᱣᱟ ᱠᱚ ᱡᱮᱛᱮ ᱵᱚᱱ ᱮᱲᱮ ᱦᱚᱪᱚᱜ ᱠᱟᱱᱟ᱾ ᱮᱠᱡᱤᱠᱤᱭᱩᱴᱤᱵᱷ ᱞᱮᱵᱮᱞ ᱨᱮ ᱟᱵᱚᱨᱮᱱ ᱦᱚᱲ ᱡᱟᱦᱟᱸᱭ ᱜᱮ ᱢᱮᱱᱟᱜ ᱠᱚᱣᱟ, ᱡᱟᱦᱟᱸ ᱛᱤᱱᱟᱹᱜ ᱜᱮ ᱢᱮᱱᱟᱜ ᱠᱚᱣᱟ, ᱩᱱᱠᱩ ᱦᱚᱲ ᱴᱷᱮᱱ ᱱᱤᱭᱟᱹ ᱜᱮ ᱱᱮᱦᱚᱨ ᱢᱮᱱᱟᱜᱼᱟ ᱠᱤ ᱵᱟᱥ ᱚᱱᱟ ᱮᱠᱡᱤᱠᱤᱭᱩᱴᱤᱵᱷ ᱞᱮᱵᱮᱞ ᱨᱮᱱᱟᱝ ᱟᱯᱮ ᱥᱟᱹᱦᱤ ᱯᱮ ᱩᱯᱭᱳᱜᱟ ᱟᱨ ᱟᱵᱚᱨᱮᱱ ᱦᱚᱲ ᱥᱟᱹᱦᱤ ᱡᱟᱱᱠᱟᱨᱤ ᱵᱚᱱ ᱮᱢᱟ ᱠᱚᱣᱟ᱾ ᱪᱮᱫᱟᱜ ᱠᱤ ᱟᱵᱚᱨᱮᱱ ᱦᱚᱲ ᱴᱷᱮᱱ ᱡᱟᱱᱠᱟᱨᱤ ᱮᱠᱫᱚᱢ ᱜᱮ ᱵᱟᱭ ᱥᱮᱴᱮᱨᱚᱜ ᱠᱟᱱᱟ᱾ ᱵᱟᱝ ᱥᱮᱴᱮᱨ ᱢᱚᱛᱞᱚᱵ ᱯᱩᱨᱟᱹ ᱜᱮ ᱵᱟᱝ ᱥᱮᱴᱮᱨᱚᱜ ᱠᱟᱱᱟ᱾ ᱟᱹᱰᱤ ᱠᱷᱟᱨᱟᱯ ᱠᱚᱱᱰᱤᱥᱚᱱ ᱢᱮᱱᱟᱜᱼᱟ ᱤᱱᱰᱤᱭᱟ ᱨᱮ ᱱᱤᱛᱚᱜ ᱯᱚᱞᱤᱥᱤ ᱨᱮᱱᱟᱝ, ᱪᱟᱦᱮ ᱤᱠᱳᱱᱚᱢᱤ ᱯᱚᱞᱤᱥᱤ ᱢᱮᱱ ᱭᱟ ᱮᱜᱽᱨᱤᱠᱟᱞᱪᱟᱨ ᱯᱚᱞᱤᱥᱤ, ᱢᱟᱱᱮ ᱤᱱᱰᱤᱭᱟ ᱨᱮᱱᱟᱝ ᱪᱮᱫ ᱯᱚᱞᱤᱥᱤ ᱵᱟᱝ, ᱡᱟᱦᱟᱸ 10 ᱥᱟᱞ ᱦᱚᱲ ᱠᱚ ᱩᱭᱦᱟᱹᱨ ᱞᱮᱫᱟ ᱥᱮ ᱠᱤ ᱢᱚᱛᱞᱚᱵ ᱵᱚᱦᱩᱢᱚᱛ ᱨᱮᱱᱟᱝ ᱥᱚᱨᱠᱟᱨ ᱛᱮ ᱡᱟᱦᱟᱸ ᱵᱮᱱᱟᱜᱼᱟ, ᱟᱨ ᱤᱥᱠᱮ ᱵᱟᱫ ᱯᱟᱞᱮ ᱵᱮᱥ ᱯᱚᱞᱤᱥᱤ ᱵᱮᱱᱟᱜᱼᱟ, ᱮᱱᱠᱷᱟᱱ ᱱᱚᱣᱟ ᱯᱚᱞᱤᱥᱤ ᱮᱠᱫᱚᱢ ᱡᱤᱨᱳ ᱜᱮᱭᱟ, ᱮᱠᱫᱚᱢ ᱠᱷᱟᱛᱚᱢ ᱜᱮᱭᱟ᱾ ᱱᱚᱣᱟ ᱯᱚᱞᱤᱥᱤ ᱵᱮᱱᱟᱣ ᱜᱮ ᱵᱟᱠᱚ ᱫᱟᱲᱮᱭᱟᱜ ᱠᱟᱱᱟ, ᱪᱮᱫᱟᱜ ᱠᱤ ᱵᱤᱭᱩᱨᱳᱠᱨᱮᱥᱤ ᱟᱨ ᱯᱚᱞᱤᱴᱤᱥᱤᱭᱟᱱ ᱵᱤᱪ ᱨᱮ ᱟᱹᱰᱤ ᱢᱟᱨᱟᱝ ᱛᱚᱯᱷᱟᱛ ᱢᱮᱱᱟᱜᱼᱟ, ᱜᱮᱯ ᱢᱮᱱᱟᱜᱼᱟ, ᱡᱟᱦᱟᱸ ᱠᱟᱨᱚᱱ ᱛᱮ ᱤᱱᱰᱤᱭᱟ ᱞᱟᱹᱜᱤᱫ ᱱᱟ ᱵᱮᱥ ᱯᱚᱞᱤᱥᱤ ᱵᱮᱱᱟᱜ ᱠᱟᱱᱟ, ᱱᱟ ᱵᱮᱥ ᱚᱱᱟ ᱤᱢᱯᱞᱤᱢᱮᱱᱴ ᱦᱩᱭᱩᱜ ᱠᱟᱱᱟ᱾ ᱟᱨ ᱡᱟᱦᱟᱸ ᱠᱟᱨᱚᱱ ᱛᱮ ᱮᱥᱴᱤ ᱟᱹᱰᱤ ᱵᱷᱚᱭᱟᱱᱚᱠ ᱱᱟᱦᱟᱜ ᱱᱤᱛᱚᱜᱟᱜ ᱥᱛᱷᱤᱛᱤ ᱨᱮ ᱮᱥᱴᱤ ᱠᱚᱣᱟᱜ ᱩᱱᱟᱹᱜ ᱠᱷᱟᱨᱟᱯ ᱥᱛᱷᱤᱛᱤ ᱦᱤᱡᱩᱜ ᱠᱟᱱᱟ, ᱞᱮᱠᱤᱱ ᱱᱩᱠᱩ ᱵᱟᱠᱚ ᱩᱭᱦᱟᱹᱨ ᱫᱟᱲᱮᱭᱟᱜᱼᱟ ᱠᱤ ᱩᱱᱟᱹᱜ ᱥᱛᱷᱤᱛᱤ ᱠᱷᱟᱨᱟᱯᱚᱜ ᱞᱟᱹᱜᱤᱫ᱾ ᱪᱮᱫ ᱠᱷᱟᱹᱞᱤ ᱥᱟᱱᱛᱟᱲ ᱮᱠᱞᱟ ᱫᱚ ᱵᱟᱝ ᱠᱟᱱᱟ, ᱥᱟᱱᱛᱟᱲ ᱢᱟ ᱪᱚᱞᱚ ᱴᱷᱤᱠ ᱜᱮᱭᱟ, ᱥᱟᱸᱜᱮ ᱢᱮᱱᱟᱜ ᱠᱚᱣᱟ, ᱩᱱᱠᱩ ᱡᱟᱦᱟᱸ ᱞᱮᱠᱟ ᱛᱮᱜᱮ ᱨᱮᱯᱮᱡ ᱠᱟᱛᱮ ᱛᱟᱯᱟᱢ ᱠᱟᱛᱮ ᱠᱚ ᱤᱭᱟᱹ, ᱮᱱᱠᱷᱟᱱ ᱦᱩᱰᱤᱧ ᱦᱩᱰᱤᱧ ᱡᱟᱦᱟᱸ ᱟᱨᱚ ᱥᱚᱢᱩᱫᱟᱭ ᱢᱮᱱᱟᱜ ᱠᱚᱣᱟ, ᱱᱩᱠᱩ ᱥᱚᱢᱩᱫᱟᱭ ᱫᱚ ᱟᱹᱰᱤ ᱠᱚᱥᱴᱚ ᱨᱮᱱᱟᱝ ᱠᱚ ᱯᱟᱲᱟᱜ ᱞᱟᱹᱜᱤᱫ ᱦᱤᱡᱩᱜ ᱠᱟᱱ ᱫᱤᱱ, ᱟᱹᱰᱤ ᱠᱚᱪᱞᱚᱛ ᱨᱮ, ᱟᱹᱰᱤ ᱦᱟᱨᱠᱮᱛ ᱨᱮ᱾ ᱚᱱᱟ ᱠᱷᱟᱹᱛᱤᱨ ᱥᱟᱱᱟᱢ ᱮᱠᱡᱤᱠᱤᱭᱩᱴᱤᱵᱷ ᱞᱮᱵᱮᱞ ᱨᱮᱱ ᱡᱟᱦᱟᱸ ᱛᱤᱱᱟᱹᱜ ᱜᱮ ᱟᱵᱚᱨᱮᱱ ᱚᱫᱷᱤᱠᱟᱨᱤ ᱯᱚᱫᱟᱫᱷᱤᱠᱟᱨᱤ ᱠᱚ ᱢᱮᱱᱟᱜ ᱠᱚᱣᱟ, ᱱᱚᱣᱟ ᱥᱚᱨᱠᱟᱨᱤ ᱨᱤᱠᱨᱩᱴᱢᱮᱱᱴ ᱯᱚᱞᱤᱥᱤ ᱠᱚ ᱧᱮᱞ ᱧᱚᱜ ᱢᱟ, ᱟᱨ ᱡᱟᱦᱟᱸ ᱛᱤᱱᱟᱹᱜ ᱜᱮ ᱵᱟᱨᱟ ᱵᱟᱨᱟ ᱢᱟᱨᱟᱝ ᱢᱟᱨᱟᱝ ᱡᱟᱦᱟᱸ ᱠᱳᱢᱯᱟᱱᱤ ᱠᱚ ᱢᱮᱱᱟᱜᱼᱟ, ᱱᱚᱣᱟ ᱨᱮᱱᱟᱝ ᱮᱠᱡᱤᱠᱤᱭᱩᱴᱤᱵᱷ ᱞᱮᱵᱮᱞ ᱨᱮ ᱟᱵᱚᱨᱮᱱ ᱦᱚᱲ ᱵᱟᱹᱱᱩᱜ ᱠᱚᱣᱟ᱾ ᱪᱮᱫ ᱞᱮᱠᱟᱛᱮ ᱚᱱᱟ ᱮᱠᱡᱤᱠᱤᱭᱩᱴᱤᱵᱷ ᱞᱮᱵᱮᱞ ᱨᱮ ᱦᱚᱲ ᱠᱚ ᱥᱮᱴᱮᱨᱚᱜᱼᱟ, ᱚᱱᱟ ᱵᱚᱱ ᱠᱟᱹᱢᱤᱭᱟ, ᱚᱱᱟ ᱠᱳᱥᱤᱥ ᱢᱟ, ᱡᱩᱫᱤ ᱵᱚᱱ ᱠᱟᱹᱢᱤᱭᱟ ᱠᱟᱹᱡ ᱠᱟᱹᱡ, ᱮᱱᱠᱷᱟᱱ ᱯᱟᱞᱮ ᱟᱵᱚᱨᱮᱱ ᱦᱚᱲ ᱚᱸᱰᱮ ᱦᱟᱹᱵᱤᱡ ᱵᱚᱱ ᱥᱮᱴᱮᱨ ᱫᱟᱲᱮᱭᱟᱠᱚᱣᱟ᱾ ᱟᱨ ᱟᱵᱚᱨᱮᱱ ᱦᱚᱲ ᱚᱱᱟ ᱠᱚᱵᱚᱱ ᱵᱟᱲᱟᱭ ᱦᱚᱪᱚ ᱫᱟᱲᱮᱭᱟᱜᱼᱟ, ᱚᱱᱟ ᱟᱜᱟᱢ ᱰᱟᱦᱟᱨ ᱢᱟᱨᱥᱟᱞᱚᱜᱼᱟ᱾ ᱟᱨ ᱡᱩᱫᱤ ᱵᱟᱠᱷᱟᱱ ᱫᱚ ᱱᱚᱝᱠᱟ ᱜᱮ ᱮᱲᱮ ᱟᱠᱟᱭ ᱜᱮᱠᱚ ᱛᱟᱦᱮᱱᱟ ᱟᱨ ᱟᱵᱚ ᱠᱚ ᱮᱲᱮ ᱵᱚᱱ ᱜᱮᱭᱟ᱾ ᱛᱚ ᱛᱮᱦᱮᱧᱟᱜ ᱢᱮᱱ ᱫᱚ ᱱᱤᱭᱟᱹ ᱜᱮ ᱛᱟᱦᱮᱸᱜᱼᱟ ᱠᱤ ᱟᱹᱰᱤ ᱰᱷᱮᱨ ᱯᱨᱚᱵᱞᱮᱢ ᱢᱮᱱᱟᱜᱼᱟ, ᱢᱮᱱᱠᱷᱟᱱ ᱱᱚᱣᱟ ᱫᱚ ᱢᱤᱫᱴᱤᱡ ᱟᱹᱞᱤᱧᱟᱜ ᱩᱭᱦᱟᱹᱨ ᱛᱮ ᱢᱟᱨᱟᱝ ᱯᱨᱚᱵᱞᱮᱢ ᱠᱟᱱᱟ᱾ ᱟᱨ ᱱᱚᱣᱟ ᱫᱚ ᱵᱟᱥ ᱤᱱᱯᱷᱚᱨᱢᱮᱥᱚᱱ ᱞᱮᱠᱟ ᱟᱯᱮ ᱞᱤᱧ ᱞᱟᱹᱭ ᱥᱚᱫᱚᱨ ᱟᱯᱮ ᱠᱟᱱᱟ, ᱵᱟᱲᱟᱭ ᱦᱚᱪᱚᱭᱮᱫ ᱯᱮᱭᱟᱞᱤᱧ ᱠᱤ ᱛᱟᱵᱚᱱ ᱟᱯᱮ ᱡᱟᱦᱟᱸ ᱡᱟᱦᱟᱸ ᱪᱷᱮᱛᱨᱚ ᱨᱮᱜᱮ ᱯᱮ ᱠᱟᱹᱢᱤ ᱠᱟᱱᱟ, ᱪᱟᱦᱮ ᱤᱭᱩᱨᱮᱱᱤᱭᱟᱢ ᱠᱚᱨᱯᱳᱨᱮᱥᱚᱱ ᱨᱮᱯᱮ ᱠᱟᱹᱢᱤ ᱠᱟᱱ, ICL ᱨᱮᱯᱮ ᱠᱟᱹᱢᱤ ᱠᱟᱱ, ᱪᱮ ᱤᱥᱯᱟᱛ ᱨᱮᱯᱮ ᱠᱟᱹᱢᱤ ᱠᱟᱱ, ᱪᱮ ᱟᱨᱦᱚᱸ ᱡᱟᱦᱟᱱᱟᱜ ᱚᱱᱠᱟᱜᱮ ᱵᱷᱮᱞ ᱨᱮ, ᱥᱮᱞ ᱨᱮ, ᱟᱹᱰᱤ ᱰᱷᱮᱨ ᱠᱳᱢᱯᱟᱱᱤ ᱢᱮᱱᱟᱜᱼᱟ᱾ ᱱᱚᱣᱟ ᱠᱳᱢᱯᱟᱱᱤ ᱠᱚᱨᱮ ᱡᱟᱦᱟᱸ ᱨᱮᱜᱮ ᱵᱚᱱ ᱠᱟᱹᱢᱤ ᱠᱟᱱᱟ, ᱮᱠᱡᱤᱠᱤᱭᱩᱴᱤᱵᱷ ᱞᱮᱵᱮᱞ ᱨᱮ ᱠᱟᱹᱡ ᱫᱷᱮᱭᱟᱱ ᱮᱢ ᱢᱟ᱾ ᱟᱨ ᱵᱟᱠᱷᱟᱱ ᱟᱵᱚᱨᱮᱱ ᱦᱚᱲ ᱮᱠᱡᱤᱠᱤᱭᱩᱴᱤᱵᱷ ᱞᱮᱵᱮᱞ ᱨᱮ ᱵᱟᱠᱚ ᱪᱟᱞᱟᱜᱼᱟ, ᱚᱱᱠᱟ ᱵᱮᱞᱪᱟ ᱴᱷᱮᱞᱟᱣᱟᱱ ᱦᱚᱲ ᱜᱮᱠᱚ ᱛᱟᱦᱮᱱᱟ, ᱴᱮᱠᱱᱤᱠᱮᱞ ᱞᱟᱛᱟᱨ ᱞᱮᱵᱮᱞ ᱨᱮᱜᱮ ᱠᱚ ᱦᱚᱲ ᱠᱚ ᱛᱟᱦᱮᱱᱟ, ᱟᱨ ᱚᱱᱟ ᱥᱮᱫᱟᱭ ᱞᱮᱠᱟᱜᱮ ᱱᱚᱠᱚᱨ ᱞᱮᱠᱟ ᱜᱮᱵᱚᱱ ᱛᱟᱦᱮᱱᱟ᱾ ᱱᱤᱭᱟᱹ ᱠᱚ ᱢᱮᱱ ᱠᱟᱛᱮ ᱜᱮ ᱢᱟ ᱥᱟᱱᱟᱢ ᱠᱚ, ᱪᱤᱨᱜᱟᱹᱞ ᱥᱮᱸᱜᱮᱞ ᱯᱟᱥᱱᱟᱣ ᱨᱮᱱᱟᱝ ᱡᱟᱦᱟᱱᱟᱜ ᱢᱩᱦᱤᱢ ᱮᱦᱚᱵ ᱟᱠᱟᱱᱟ᱾ ᱟᱨ ᱱᱚᱣᱟ ᱪᱮᱱᱮᱞ ᱨᱮᱫᱚ ᱜᱟᱯᱟ ᱱᱟᱦᱟᱜ ᱞᱟᱭᱤᱵᱷ ᱞᱤᱧ ᱦᱤᱡᱩᱜᱼᱟ, ᱟᱨ ᱜᱟᱯᱟ ᱞᱟᱭᱤᱵᱷ ᱨᱮ ᱟᱯᱮ ᱯᱮ ᱛᱟᱦᱮᱱᱟ ᱟᱨ ᱟᱸᱡᱚᱢᱟᱯᱮ ᱠᱤ ᱟᱹᱫᱤᱵᱟᱹᱥᱤ ᱠᱚ ᱪᱮ ᱥᱟᱱᱛᱟᱲ, ᱥᱟᱱᱛᱟᱲ ᱞᱟᱲᱠᱟ ᱢᱟᱦᱞᱮ ᱢᱩᱰᱟᱹ ᱡᱟᱦᱟᱸ ᱜᱮ ᱱᱩᱠᱩ ᱦᱟᱥᱟ ᱪᱮᱫ ᱞᱮᱠᱟ ᱛᱮᱠᱚ ᱵᱟᱧᱪᱟᱣᱟ ᱟᱨ ᱪᱮᱫ ᱞᱮᱠᱟᱛᱮ ᱵᱟᱠᱚ ᱵᱟᱧᱪᱟᱣ ᱫᱟᱲᱮ ᱟᱠᱟᱫᱼᱟ ᱱᱤᱛᱚᱜ ᱦᱟᱹᱵᱤᱡ, ᱱᱚᱣᱟ ᱢᱤᱫᱴᱤᱡ, ᱚᱱᱟ ᱤᱫᱤ ᱠᱟᱛᱮ ᱱᱟᱦᱟᱜ ᱟᱹᱞᱤᱧᱟᱜ ᱡᱟᱦᱟᱸ ᱛᱷᱚᱴ ᱠᱟᱱᱟ, ᱟᱹᱞᱤᱧᱟᱜ ᱡᱟᱦᱟᱸ ᱩᱭᱦᱟᱹᱨ ᱠᱟᱱᱟ, ᱟᱹᱞᱤᱧ ᱡᱟᱦᱟᱸ ᱮᱱᱟᱞᱤᱥᱤᱥ ᱟᱠᱟᱫ ᱞᱤᱧ, ᱚᱱᱟ ᱟᱯᱮ ᱠᱚ ᱥᱟᱢᱟᱝ ᱨᱮᱞᱤᱧ ᱯᱟᱥᱱᱟᱣᱟ ᱟᱨ ᱞᱟᱹᱭ ᱥᱚᱫᱚᱨ ᱟᱹᱞᱤᱧ᱾ ᱟᱨ ᱚᱱᱟ ᱫᱚ ᱞᱟᱭᱤᱵᱷ ᱥᱮᱥᱚᱱ ᱛᱟᱦᱮᱱᱟ ᱜᱟᱯᱟ ᱟᱹᱭᱩᱵ ᱵᱮᱲᱟ᱾ ᱟᱨ ᱚᱱᱟ ᱞᱟᱭᱤᱵᱷ ᱥᱮᱥᱚᱱ ᱨᱮ ᱡᱩᱫᱤ ᱟᱯᱮ ᱱᱚᱝᱠᱟ ᱜᱮ ᱞᱟᱭᱤᱵᱷ ᱥᱮᱥᱚᱱ ᱦᱩᱭᱩᱜᱼᱟ, ᱚᱱᱟ ᱨᱮ ᱟᱯᱮ ᱯᱮ ᱛᱟᱦᱮᱱ ᱠᱷᱟᱱ ᱟᱹᱞᱤᱧᱟᱜ ᱟᱥᱟ ᱛᱟᱦᱮᱱᱟ ᱟᱹᱰᱤ ᱰᱷᱮᱨ ᱡᱤᱱᱤᱥ ᱯᱮ ᱪᱮᱫᱚᱜᱼᱟ ᱟᱨ ᱚᱱᱟ ᱟᱯᱮ ᱯᱮ ᱤᱢᱯᱞᱤᱢᱮᱱᱴ ᱫᱟᱲᱮᱭᱟᱜᱼᱟ᱾ ᱟᱨ ᱪᱮᱫ ᱞᱮᱠᱟᱱ ᱡᱤᱱᱤᱥ ᱠᱚ ᱟᱵᱚ ᱵᱚᱱ ᱠᱟᱹᱢᱤᱭᱮᱫ ᱛᱮ ᱟᱵᱚᱣᱟᱜ ᱦᱟᱥᱟ ᱡᱟᱭᱜᱟ ᱵᱟᱝ ᱵᱟᱧᱪᱟᱜ ᱠᱟᱱᱟ, ᱪᱮ ᱥᱚᱨᱠᱟᱨᱟᱜ ᱫᱳᱥ ᱠᱟᱱᱟ, ᱪᱮ ᱚᱱᱟᱨᱮ ᱟᱵᱚᱣᱟᱜ ᱫᱳᱥ ᱠᱟᱱᱟ, ᱪᱮ ᱵᱤᱭᱩᱨᱳᱠᱨᱮᱥᱤᱭᱟᱜ ᱫᱳᱥ ᱠᱟᱱᱟ, ᱱᱚᱣᱟ ᱠᱚᱵᱚᱱ ᱴᱷᱤᱠᱟᱹ ᱫᱟᱲᱮᱭᱟᱜᱼᱟ, ᱯᱟᱸᱡᱟ ᱧᱮᱞ ᱫᱟᱲᱮᱭᱟᱜᱼᱟ ᱵᱚᱱ᱾ ᱱᱚᱣᱟ ᱠᱚ ᱜᱟᱯᱟ ᱟᱯᱮ ᱠᱚ ᱥᱟᱢᱟᱝ ᱨᱮᱞᱤᱧ ᱞᱟᱹᱭ ᱥᱚᱫᱚᱨᱟ, ᱵᱟᱲᱟᱭ ᱦᱚᱪᱚ ᱵᱚᱱᱟᱞᱤᱧ ᱥᱟᱱᱟᱢ ᱠᱚ᱾ ᱟᱨ ᱠᱳᱥᱤᱥ ᱟᱹᱞᱤᱧ, ᱪᱮᱫᱟᱜ ᱠᱤ ᱢᱤᱫᱴᱤᱡ ᱤᱱᱯᱷᱚᱨᱢᱮᱥᱚᱱ ᱟᱵᱚ ᱥᱮᱴᱮᱨ ᱨᱮᱱᱟᱜ ᱵᱚᱱ ᱪᱮᱥᱴᱟᱭᱟ ᱩᱱᱠᱩ ᱜᱮ᱾ ᱟᱨ ᱡᱟᱦᱟᱸ ᱛᱤᱱᱟᱹᱜ ᱜᱮ ᱟᱵᱚ ᱥᱟᱶ ᱠᱚᱲᱟ ᱠᱚ ᱠᱟᱹᱢᱤ ᱠᱟᱱᱟ, ᱥᱩᱛᱩᱜ ᱨᱮ ᱢᱮᱱᱟᱜ ᱠᱚᱣᱟ, ᱱᱩᱠᱩ ᱠᱚᱲᱟ ᱠᱚᱣᱟᱜ ᱫᱟᱹᱭᱠᱟᱹ ᱠᱟᱱᱟ ᱠᱤ ᱥᱚᱢᱟᱡᱽ ᱥᱟᱶᱛᱟ ᱨᱮ ᱫᱩᱲᱩᱵ ᱛᱤᱸᱜᱩ ᱠᱟᱛᱮ ᱥᱚᱢᱟᱡᱽ ᱥᱟᱶᱛᱟ ᱨᱮᱱᱟᱝ ᱵᱮᱥᱟᱜ ᱠᱚᱫᱚ ᱵᱟᱪᱷᱟᱣ ᱚᱰᱚᱠ ᱢᱟ ᱟᱨ ᱵᱟᱹᱲᱤᱡᱟᱜ ᱠᱚᱫᱚ ᱵᱟᱪᱷᱟᱣ ᱥᱟᱞᱟ ᱜᱤᱰᱤ ᱠᱟᱜ ᱢᱟ᱾ ᱚᱱᱠᱟ ᱠᱟᱹᱢᱤ ᱨᱮᱱᱟᱝ ᱵᱚᱱ ᱪᱮᱥᱴᱟ ᱟᱠᱟᱫ᱾ ᱯᱩᱨᱟᱹ ᱵᱷᱟᱨᱚᱛ ᱨᱮ, ᱮᱱᱴᱟᱭᱟᱨ ᱵᱷᱟᱨᱚᱛ ᱨᱮ ᱟᱵᱚ ᱥᱟᱶ ᱠᱚ ᱠᱟᱹᱢᱤ ᱠᱟᱱᱟ ᱠᱚᱲᱟ᱾ ᱟᱨ ᱡᱟᱦᱟᱸᱭ ᱠᱚ ᱡᱩᱫᱤ ᱠᱟᱹᱢᱤ ᱨᱮᱱᱟᱝ ᱤᱪᱪᱷᱟ ᱢᱮᱱᱟᱜᱼᱟ, ᱩᱱᱠᱩ ᱟᱹᱞᱤᱧᱟᱜ ᱣᱮᱵᱥᱟᱭᱤᱴ ᱡᱟᱦᱟᱸ ᱢᱮᱱᱟᱜᱼᱟ, www.adimdigital.in ᱨᱮ ᱪᱟᱞᱟᱣ ᱠᱟᱛᱮᱫ ᱯᱷᱚᱨᱢ ᱯᱮᱨᱮᱡᱽ ᱢᱟ᱾ ᱟᱹᱞᱤᱧ ᱥᱟᱶ ᱯᱟᱨᱥᱚᱱᱟᱞᱤ ᱱᱟᱢᱵᱟᱨ ᱛᱟᱹᱞᱤᱧ ᱡᱟᱦᱟᱸ 9031092112 ᱨᱮ ᱡᱳᱜᱟᱡᱳᱜᱽ ᱢᱟ, ᱥᱚᱢᱯᱚᱨᱠ ᱢᱟ, ᱜᱟᱞᱢᱟᱨᱟᱣ ᱢᱟ, ᱠᱟᱛᱷᱟ ᱫᱚᱦᱚᱭ ᱢᱟ᱾ ᱟᱨ ᱡᱩᱫᱤ ᱟᱯᱮ ᱴᱷᱮᱱ ᱚᱱᱠᱟᱱ ᱯᱞᱟᱱ ᱢᱮᱱᱟᱜᱼᱟ ᱡᱟᱦᱟᱸᱛᱮ ᱰᱮᱵᱷᱞᱚᱯᱢᱮᱱᱴ ᱠᱟᱹᱢᱤ ᱨᱮ ᱡᱩᱫᱤ ᱵᱮᱥ ᱵᱚᱱ ᱫᱟᱲᱮᱭᱟᱜᱼᱟ, ᱮᱱᱠᱷᱟᱱ ᱚᱱᱠᱟᱱ ᱠᱟᱹᱢᱤᱭᱟᱜ ᱨᱮ ᱟᱯᱮᱭᱟᱜ ᱚᱱᱟ ᱯᱞᱟᱱ ᱠᱚᱦᱚᱸ ᱵᱚᱱ ᱮᱠᱥᱮᱯᱴᱟ᱾ ᱛᱚ ᱢᱟ, ᱱᱤᱭᱟᱹ ᱠᱚ ᱢᱮᱱ ᱠᱟᱛᱮ ᱜᱮ ᱟᱹᱞᱤᱧ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ ᱥᱟᱱᱟᱢ ᱠᱚ ᱛᱮᱦᱮᱧᱟᱜ ᱞᱟᱭᱤᱵᱷ ᱵᱷᱤᱰᱤᱭᱳ ᱨᱮᱫᱚ ᱱᱤᱱᱟᱹᱜ ᱜᱮ᱾ ᱟᱹᱰᱤ ᱟᱹᱰᱤ ᱥᱟᱨᱦᱟᱣ᱾